ᱥᱟᱱᱟᱢ ᱠᱚ ᱡᱚᱦᱟᱨ᱾ ᱢᱟᱲᱟᱝ ᱨᱮ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣ ᱤᱧ ᱮᱢᱟᱭ ᱠᱟᱱᱟ, ᱮᱱᱛᱮ ᱱᱤᱛ ᱚᱠᱛᱮ ᱢᱚᱡᱽ ᱦᱚᱲᱢᱚ ᱦᱟᱹᱴᱤᱧ ᱟᱱᱛᱮ ᱱᱚᱰᱮ ᱤᱧᱮ ᱟᱹᱜᱩ ᱥᱮᱴᱮᱨ ᱠᱤᱫᱤᱧᱟ ᱚᱱᱞᱟᱭᱤᱱ ᱥᱳᱥᱟᱞ ᱢᱤᱰᱤᱭᱟ ᱨᱮ, ᱡᱮ ᱤᱥᱚᱨᱟᱜ ᱠᱟᱛᱷᱟ ᱯᱟᱥᱱᱟᱜ ᱠᱟᱱ᱾ ᱱᱚᱣᱟ ᱢᱟᱦᱟᱢᱟᱨᱤ ᱚᱠᱛᱮ ᱵᱚᱱ ᱵᱟᱰᱟᱭ ᱜᱮᱭᱟ ᱡᱮ ᱤᱥᱚᱨᱟᱜ ᱠᱟᱛᱷᱟ ᱫᱚ ᱟᱵᱚ ᱡᱟᱨᱣᱟ ᱢᱤᱫ ᱠᱟᱛᱮ ᱥᱮ ᱴᱟᱺᱰᱤ ᱨᱮ ᱥᱮᱱ ᱠᱟᱛᱮ ᱵᱟᱵᱚᱱ ᱯᱨᱚᱪᱟᱨ ᱫᱟᱲᱮᱭᱟᱜ ᱠᱟᱱᱟ᱾ ᱢᱮᱱᱠᱷᱟᱱ ᱤᱥᱚᱨᱟᱜ ᱜᱮ ᱥᱟᱨᱦᱟᱣ ᱦᱩᱭᱩᱜ ᱢᱟ ᱡᱮ ᱱᱤᱝᱠᱟᱱ ᱢᱚᱱᱮ ᱮᱢ ᱠᱟᱣᱫᱤᱧ ᱡᱮ ᱱᱚᱣᱟ ᱥᱳᱥᱟᱞ ᱢᱤᱰᱤᱭᱟ ᱥᱮᱫ ᱛᱮ ᱤᱥᱚᱨᱟᱜ ᱠᱟᱛᱷᱟ ᱯᱟᱥᱱᱟᱜ ᱠᱟᱱᱟ ᱡᱟᱭᱜᱟ ᱡᱟᱭᱜᱟ ᱨᱮ, ᱟᱹᱛᱩ ᱟᱹᱛᱩ ᱨᱮ, ᱟᱨ ᱟᱭᱢᱟ ᱫᱤᱥᱚᱢ ᱨᱮ ᱟᱵᱚ ᱥᱟᱱᱛᱟᱲ ᱦᱚᱲ ᱠᱚᱵᱚᱱ ᱧᱮᱞ ᱫᱟᱲᱮᱭᱟᱜ ᱠᱟᱱᱟ ᱡᱮ ᱤᱥᱚᱨᱟᱜ ᱟᱵᱚ ᱪᱮᱫ ᱮ ᱢᱮᱛᱟ ᱵᱚᱱ ᱠᱟᱱᱟ ᱵᱟᱭᱵᱮᱞ ᱥᱮᱫ ᱛᱮ᱾ ᱡᱟᱦᱟᱸ ᱛᱤᱱᱟᱹᱜ ᱵᱟᱭᱵᱮᱞ ᱯᱟᱲᱦᱟᱣ ᱞᱟᱹᱜᱤᱫ ᱥᱚᱢᱚᱭ ᱵᱟᱵᱚᱱ ᱧᱟᱢᱮᱫ ᱨᱮᱦᱚᱸ, ᱤᱥᱚᱨᱟᱜ ᱜᱮ ᱥᱟᱨᱦᱟᱣ ᱦᱩᱭᱩᱜ ᱢᱟ ᱡᱮ ᱤᱥᱚᱨ ᱤᱧᱮ ᱵᱟᱦᱟᱞ ᱠᱤᱫᱤᱧᱟ ᱥᱮ ᱤᱥᱚᱨ ᱤᱧᱮ ᱚᱡᱚᱜ ᱠᱤᱫᱤᱧᱟ ᱡᱮ ᱟᱯᱮ ᱱᱚᱣᱟ ᱥᱳᱥᱟᱞ ᱢᱤᱰᱤᱭᱟ, ᱢᱳᱵᱟᱭᱤᱞ, ᱯᱷᱮᱥᱵᱩᱠ ᱥᱮᱫ ᱛᱮ ᱤᱥᱚᱨᱟᱜ ᱠᱟᱛᱷᱟ ᱯᱮ ᱟᱸᱡᱚᱢ ᱫᱟᱲᱮᱭᱟᱜ ᱠᱟᱱ ᱧᱩᱛᱩᱢ ᱛᱮ᱾ ᱱᱤᱭᱟᱹ ᱚᱠᱛᱮ ᱫᱚ ᱵᱚᱱ ᱵᱟᱰᱟᱭ ᱜᱮᱭᱟ ᱡᱮ ᱱᱚᱣᱟ ᱯᱟᱨᱚᱢᱮᱱ ᱫᱤᱱ ᱫᱚ ᱟᱵᱚ ᱠᱟᱥᱛᱟᱣ ᱵᱤᱥᱚᱭ ᱵᱚᱱ ᱯᱟᱲᱦᱟᱜ ᱠᱟᱱᱟ, ᱡᱮ ᱟᱵᱚ ᱢᱟᱱᱣᱟ ᱠᱚᱫᱚ ᱪᱮᱫ ᱞᱮᱠᱟ ᱵᱚᱱ ᱠᱟᱥᱛᱟᱣᱟ᱾ ᱠᱟᱥᱛᱟᱣ ᱨᱮᱭᱟᱜ ᱢᱚᱛᱞᱚᱵ ᱫᱚ ᱪᱮᱫ ᱠᱟᱱᱟ? ᱥᱮ ᱠᱟᱥᱛᱟᱣ ᱫᱚ ᱵᱚᱱ ᱢᱮᱱ ᱠᱮᱭᱟ ᱢᱤᱫᱴᱮᱱ ᱢᱚᱱ ᱟᱹᱪᱩᱨ ᱥᱮ ᱢᱚᱱ ᱵᱚᱫᱚᱞ ᱥᱮ ᱢᱚᱱ ᱯᱷᱮᱨᱟᱣ, ᱡᱮ ᱠᱟᱹᱭ ᱫᱷᱟᱹᱨᱛᱤ ᱠᱷᱚᱡ ᱟᱵᱚ ᱡᱮᱢᱚᱱ ᱢᱚᱱ ᱵᱚᱱ ᱯᱷᱮᱨᱟᱣ, ᱡᱮ ᱡᱤᱥᱩ ᱢᱟᱹᱥᱤ ᱴᱷᱮᱡ ᱵᱚᱱ ᱦᱤᱡᱩᱜ, ᱡᱮ ᱟᱵᱚᱣᱟᱜ ᱢᱚᱱ ᱡᱤᱥᱩ ᱢᱟᱹᱥᱤ ᱵᱚᱱ ᱮᱢᱟᱭ, ᱟᱵᱚᱣᱟᱜ ᱠᱟᱹᱭ ᱠᱚ ᱡᱮᱢᱚᱱ ᱡᱤᱥᱩ ᱢᱟᱹᱥᱤ ᱵᱚᱱ ᱮᱢᱟᱭ, ᱡᱮ ᱟᱵᱚᱣᱟᱜ ᱠᱟᱹᱭ ᱠᱚ ᱡᱮᱢᱚᱱ ᱡᱤᱥᱩ ᱢᱟᱹᱥᱤ ᱴᱷᱮᱡ ᱵᱚᱱ ᱟᱸᱜᱚᱪ, ᱮᱸᱰᱮᱠᱷᱟᱱ ᱜᱮ ᱡᱤᱥᱩ ᱢᱟᱹᱥᱤ ᱟᱵᱚᱣᱟᱜ ᱠᱟᱹᱭ ᱠᱚ ᱤᱠᱟᱹᱭ ᱛᱟᱵᱚᱱᱟ, ᱟᱨ ᱚᱱᱠᱟᱛᱮ ᱟᱵᱚ ᱡᱤᱥᱩ ᱢᱟᱹᱥᱤ ᱨᱮ ᱵᱟᱧᱪᱟᱣ ᱵᱚᱱ ᱧᱟᱢᱟ᱾ ᱟᱨ ᱚᱱᱟ ᱤᱭᱟᱹᱛᱮ ᱵᱚᱱ ᱛᱮᱦᱮᱧ ᱵᱚᱱ ᱨᱮᱭᱟᱜ ᱴᱚᱯᱤᱠ ᱥᱮ ᱛᱮᱦᱮᱧᱟᱜ ᱵᱤᱥᱚᱭ ᱫᱚ ᱪᱮᱫᱟᱜ ᱮᱢ ᱠᱟᱥᱛᱟᱣᱟ? ᱟᱢ ᱪᱮᱫᱟᱜ ᱮᱢ ᱠᱟᱥᱛᱟᱣᱟ? ᱪᱮᱫᱟᱜ ᱵᱚᱱ ᱠᱟᱥᱛᱟᱣᱟ? ᱥᱮ ᱪᱮᱫᱟᱜ ᱵᱚᱱ ᱯᱷᱮᱨᱟᱣᱟ? ᱥᱮ ᱪᱮᱫᱟᱜ ᱟᱵᱚ ᱢᱚᱱ ᱵᱚᱱ ᱟᱹᱪᱩᱨᱟ? ᱥᱮ ᱪᱮᱫᱟᱜ ᱟᱵᱚᱣᱟᱜ ᱢᱚᱱ ᱡᱤᱥᱩ ᱢᱟᱹᱥᱤ ᱵᱚᱱ ᱮᱢᱟᱭᱟ? ᱥᱮ ᱪᱮᱫᱟᱜ ᱟᱵᱚᱣᱟᱜ ᱠᱟᱹᱭ ᱠᱚᱫᱚ ᱡᱤᱥᱩ ᱢᱟᱹᱥᱤ ᱴᱷᱮᱱ ᱟᱸᱜᱚᱪ ᱦᱩᱭᱩᱜ ᱛᱟᱵᱚᱱᱟ? ᱥᱚᱥᱛᱚᱨ ᱯᱩᱛᱷᱤ ᱱᱚᱰᱮ ᱢᱮᱱᱫᱟ, ᱥᱚᱥᱛᱚᱨ ᱯᱩᱛᱷᱤ ᱢᱮᱱᱫᱟ ᱡᱮ ᱟᱢ ᱡᱩᱫᱤ ᱠᱟᱹᱭ ᱠᱚ ᱵᱟᱢ ᱟᱸᱜᱚᱪ ᱞᱮᱠᱷᱟᱡ, ᱟᱢ ᱡᱩᱫᱤ ᱟᱢᱟᱜ ᱢᱚᱱ ᱵᱟᱢ ᱯᱷᱮᱨᱟᱣ ᱞᱮᱠᱷᱟᱡ, ᱟᱢ ᱡᱩᱫᱤ ᱠᱟᱹᱭ ᱦᱚᱨ ᱠᱷᱚᱡ ᱫᱷᱚᱨᱚᱢ ᱦᱚᱨ ᱨᱮ ᱡᱩᱫᱤ ᱵᱟᱢ ᱪᱟᱞᱟᱣ ᱞᱮᱱᱠᱷᱟᱡ, ᱥᱮ ᱠᱟᱹᱭ ᱠᱷᱚᱱ ᱵᱟᱢ ᱥᱟᱦᱟᱲ ᱞᱮᱱᱠᱷᱟᱱ, ᱟᱢ ᱞᱟᱹᱜᱤᱫ ᱫᱚ ᱥᱮᱨᱢᱟ ᱨᱟᱡᱽ ᱫᱚ ᱵᱟᱹᱱᱩᱜ ᱟᱱᱟ᱾ ᱟᱢ ᱫᱚ ᱥᱮᱨᱢᱟ ᱨᱟᱡᱽ ᱵᱟᱢ ᱧᱟᱢᱟ᱾ ᱟᱨ ᱚᱱᱟ ᱤᱫᱤ ᱠᱟᱛᱮ ᱛᱮᱦᱮᱧ ᱯᱨᱚᱵᱷᱩ ᱡᱤᱥᱩ ᱢᱟᱹᱥᱤ ᱟᱵᱚ ᱥᱚᱥᱛᱚᱨ ᱯᱩᱛᱷᱤ, ᱚᱱᱟ ᱵᱟᱭᱵᱮᱞ ᱯᱩᱛᱷᱤ ᱥᱮᱫ ᱛᱮ ᱟᱵᱚᱭ ᱢᱮᱛᱟ ᱵᱚᱱ ᱠᱟᱱᱟ ᱡᱮ ᱟᱵᱚ ᱠᱟᱹᱭ ᱠᱚ ᱟᱸᱜᱚᱪ ᱦᱩᱭᱩᱜ ᱛᱟᱵᱚᱱᱟ, ᱡᱮ ᱟᱵᱚ ᱢᱚᱱ ᱯᱷᱮᱨᱟᱣ ᱦᱩᱭᱩᱜ ᱛᱟᱵᱚᱱᱟ, ᱡᱮ ᱟᱵᱚ ᱱᱚᱣᱟ ᱠᱟᱹᱭ ᱫᱷᱟᱹᱨᱛᱤ ᱠᱷᱚᱱ ᱩᱰᱩᱠᱚᱜ ᱦᱩᱭᱩᱜ ᱛᱟᱵᱚᱱᱟ, ᱡᱮ ᱟᱵᱚ ᱵᱟᱹᱲᱤᱡ ᱠᱟᱹᱢᱤ ᱠᱷᱚᱱ ᱟᱵᱚ ᱩᱰᱩᱠᱚᱜ ᱦᱩᱭᱩᱜ ᱛᱟᱵᱚᱱᱟ, ᱡᱮ ᱵᱟᱹᱲᱤᱡ ᱡᱚᱢ ᱧᱩ ᱥᱮ ᱵᱟᱹᱲᱤᱡ ᱨᱚᱲ ᱞᱟᱸᱫᱟ, ᱵᱟᱹᱲᱤᱡ ᱪᱚᱞ ᱪᱚᱞᱚᱱ, ᱵᱟᱹᱲᱤᱡ ᱵᱮᱣᱦᱟᱨ, ᱚᱱᱟ ᱠᱷᱚᱱ ᱩᱰᱩᱠᱚᱜ ᱦᱩᱭᱩᱜ ᱛᱟᱵᱚᱱᱟ, ᱚᱱᱟ ᱠᱚ ᱵᱟᱹᱜᱤᱭᱟᱜ ᱦᱩᱭᱩᱜ ᱛᱟᱵᱚᱱᱟ ᱟᱨ ᱡᱤᱥᱩ ᱢᱟᱹᱥᱤ ᱰᱟᱦᱟᱨ ᱨᱮ ᱦᱤᱡᱩᱜ ᱦᱩᱭᱩᱜ ᱛᱟᱵᱚᱱᱟ᱾ ᱥᱚᱥᱛᱚᱨ ᱯᱩᱛᱷᱤ ᱯᱟᱲᱦᱟᱣ ᱦᱩᱭᱩᱜ ᱛᱟᱵᱚᱱᱟ, ᱠᱚᱭ ᱡᱚᱝ ᱦᱩᱭᱩᱜ ᱛᱟᱵᱚᱱᱟ ᱟᱨ ᱤᱥᱥᱚᱨ ᱨᱮ ᱥᱚᱢᱚᱭ ᱵᱤᱛᱟᱹᱣ ᱦᱩᱭᱩᱜ ᱛᱟᱵᱚᱱᱟ᱾ ᱚᱱᱟ ᱜᱮ ᱛᱮᱦᱮᱧ ᱯᱨᱚᱵᱷᱩ ᱡᱤᱥᱩ ᱢᱟᱹᱥᱤ ᱟᱵᱚ ᱥᱚᱥᱛᱚᱨ ᱨᱮ ᱢᱮᱛᱟ ᱵᱚᱱ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ, ᱟᱫᱚᱢ ᱠᱚ ᱦᱚᱲ ᱫᱚ, ᱟᱭᱢᱟ ᱦᱚᱲ ᱫᱚ ᱥᱚᱥᱛᱚᱨ ᱯᱩᱛᱷᱤ ᱵᱟᱵᱚᱱ ᱯᱟᱲᱦᱟᱣ ᱮᱫᱟ, ᱮᱠᱮᱱ ᱜᱟᱨᱡᱟ ᱵᱚᱱ ᱪᱟᱞᱟᱜ ᱠᱟᱱᱟ ᱱᱤᱭᱚᱢ ᱛᱮ᱾ ᱥᱚᱥᱛᱚᱨ ᱯᱩᱛᱷᱤ ᱨᱮ ᱟᱵᱚᱨᱮᱱ ᱯᱨᱚᱵᱷᱩ ᱡᱤᱥᱩ ᱢᱟᱹᱥᱤ ᱵᱟᱧᱪᱟᱣ ᱠᱟᱛᱷᱟᱭ ᱢᱮᱛᱟ ᱵᱚᱱ ᱠᱟᱱᱟ, ᱟᱨ ᱚᱱᱟ ᱵᱟᱧᱪᱟᱣ ᱠᱟᱛᱷᱟ ᱛᱮᱦᱮᱧ ᱟᱵᱚ ᱢᱟᱱᱣᱟ ᱫᱚ ᱵᱟᱵᱚᱱ ᱦᱩᱫᱤᱥ ᱮᱫᱟ, ᱥᱮ ᱵᱟᱵᱚᱱ ᱵᱩᱡᱷᱟᱹᱣ ᱮᱫᱟ, ᱥᱮ ᱵᱟᱵᱚᱱ ᱫᱷᱮᱭᱟᱱᱟᱜ ᱠᱟᱱᱟ᱾ ᱟᱨ ᱚᱱᱟ ᱤᱭᱟᱹ ᱛᱮᱜᱮ ᱢᱩᱪᱟᱹᱫ ᱨᱮ ᱦᱟᱡᱟᱨ ᱦᱟᱡᱟᱨ ᱦᱚᱲ ᱫᱚ ᱱᱚᱨᱚᱠ ᱥᱮᱸᱜᱮᱞ ᱠᱚ ᱪᱟᱞᱟᱜᱼᱟ, ᱱᱚᱨᱚᱠ ᱥᱮᱸᱜᱮᱞ ᱨᱮᱠᱚ ᱠᱷᱟᱫᱽᱞᱮ ᱦᱚᱪᱚᱜᱼᱟ᱾ ᱪᱮᱫᱟᱜ ᱵᱚᱱ ᱠᱟᱥᱛᱟᱣᱟ ᱥᱮ ᱪᱮᱫᱟᱜ ᱢᱚᱱ ᱵᱚᱱ ᱟᱹᱪᱩᱨᱟ, ᱚᱱᱟ ᱵᱤᱥᱚᱭ ᱵᱚᱱ ᱧᱮᱞᱟ᱾ ᱱᱚᱰᱮ ᱥᱚᱥᱛᱚᱨ ᱨᱮ ᱢᱮᱱᱫᱟ, ᱡᱚᱦᱚᱱ 3 ᱨᱮᱭᱟᱜ 5 ᱨᱮ ᱢᱮᱱᱫᱟ, ᱱᱚᱰᱮ 1 ᱠᱷᱚᱱ ᱵᱚᱱ ᱯᱟᱲᱦᱟᱣ ᱞᱮᱠᱷᱟᱱ, ᱱᱚᱰᱮ ᱢᱤᱫᱴᱮᱡ ᱦᱚᱲ ᱠᱚ ᱢᱮᱛᱟᱭᱟ ᱱᱤᱠᱳᱫᱤᱢᱟᱥ᱾ ᱱᱩᱭ ᱫᱚ ᱢᱤᱫᱴᱮᱡ ᱯᱷᱟᱹᱨᱤᱥᱤ ᱦᱚᱲ ᱠᱟᱱᱟᱭ ᱟᱨ ᱱᱩᱭ ᱫᱚ ᱡᱤᱦᱩᱫᱤ ᱠᱚᱨᱮᱱ ᱢᱤᱫᱴᱮᱡ ᱢᱩᱠᱷᱤᱭᱟᱹ ᱠᱟᱱᱟᱭ᱾ ᱟᱨ ᱩᱱᱤ ᱫᱚ ᱢᱤᱫ ᱧᱤᱫᱟᱹ ᱡᱤᱥᱩ ᱢᱟᱹᱥᱤ ᱴᱷᱮᱡ ᱦᱮᱡ ᱮᱱᱟ ᱟᱨᱮ ᱢᱮᱛᱟ ᱫᱮᱭᱟ, "ᱨᱟᱵᱵᱤ, ᱢᱟ ᱞᱟᱹᱭ ᱞᱮᱢᱮ, ᱟᱞᱮ ᱞᱮ ᱵᱟᱰᱟᱭᱟ ᱡᱮ ᱟᱢ ᱫᱚ ᱢᱤᱫᱴᱮᱡ ᱜᱩᱨᱩ ᱠᱟᱱᱟᱢ, ᱤᱥᱚᱨ ᱥᱮᱫ ᱠᱷᱚᱱ ᱢᱤᱫᱴᱮᱡ ᱜᱩᱨᱩ ᱠᱟᱱᱟᱢ, ᱡᱮ ᱟᱢ ᱦᱟᱦᱟᱲᱟᱢ ᱠᱟᱹᱢᱤᱭᱮᱫ ᱠᱟᱱ, ᱚᱱᱟ ᱫᱚ ᱪᱤᱠᱟᱹᱛᱮ ᱦᱩᱭ ᱫᱟᱲᱮᱭᱟᱜᱼᱟ?" ᱟᱨ ᱱᱚᱰᱮ ᱡᱤᱥᱩ ᱢᱟᱹᱥᱤ ᱫᱚ ᱱᱤᱠᱳᱫᱤᱢᱟᱥ ᱮ ᱢᱮᱛᱟ ᱫᱮᱭᱟ᱾ ᱡᱤᱥᱩ ᱫᱚ ᱩᱱᱤᱭᱮ ᱨᱚᱲ ᱨᱩᱣᱟᱹᱲ ᱫᱮᱭᱟ, "ᱥᱟᱹᱨᱤ ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱛᱮ ᱵᱟᱭ ᱡᱟᱱᱟᱢ ᱞᱮᱱᱠᱷᱟᱱ ᱤᱥᱚᱨᱟᱜ ᱨᱟᱡᱽ ᱚᱦᱚᱭ ᱧᱮᱞ ᱫᱟᱲᱮᱭᱟᱜᱼᱟ᱾" ᱛᱮᱦᱮᱧ ᱯᱨᱚᱵᱷᱩ ᱡᱤᱥᱩ ᱢᱟᱹᱥᱤ ᱟᱵᱚ ᱥᱚᱥᱛᱚᱨ ᱥᱮᱫ ᱛᱮ ᱢᱮᱛᱟ ᱵᱚᱱ ᱠᱟᱱᱟ ᱡᱮ ᱟᱵᱚ ᱢᱚᱱ ᱠᱚ ᱵᱟᱵᱚᱱ ᱟᱹᱪᱩᱨ ᱞᱮᱠᱷᱟᱱ, ᱫᱚᱥᱟᱨ ᱫᱷᱟᱣ ᱵᱟᱵᱚᱱ ᱡᱟᱱᱟᱢ ᱞᱮᱠᱷᱟᱱ, ᱫᱚᱥᱟᱨ ᱫᱷᱟᱣ ᱡᱟᱱᱟᱢ ᱵᱟᱯᱛᱤᱥᱢᱟ ᱟᱨ ᱤᱱᱟᱹ ᱠᱟᱛᱮ ᱥᱚᱱᱚᱛ ᱡᱤᱣᱤ ᱚᱠᱟᱴᱟᱜ ᱟᱵᱚ ᱢᱚᱱ ᱡᱩᱫᱤ ᱵᱟᱵᱚᱱ ᱱᱟᱣᱟᱭ ᱞᱮᱠᱷᱟᱱ, ᱟᱵᱚ ᱢᱚᱱ ᱡᱩᱫᱤ ᱚᱱᱟ ᱵᱟᱹᱲᱤᱡ ᱠᱷᱚᱱ ᱡᱩᱫᱤ ᱵᱟᱵᱚᱱ ᱱᱟᱣᱟᱭ ᱞᱮᱠᱷᱟᱱ, ᱵᱟᱵᱚᱱ ᱥᱟᱦᱟᱲ ᱞᱮᱱᱠᱷᱟᱱ, ᱛᱚ ᱟᱵᱚ ᱞᱟᱹᱜᱤᱫ ᱫᱚ ᱥᱮᱨᱢᱟ ᱨᱟᱡᱽ ᱫᱚ ᱵᱟᱹᱱᱩᱜᱼᱟ᱾ ᱮᱱᱛᱮ ᱱᱚᱰᱮ ᱥᱚᱥᱛᱚᱨ ᱯᱩᱛᱷᱤ ᱢᱮᱛᱟ ᱵᱚᱱ ᱫᱟ, ᱱᱚᱣᱟ ᱡᱤᱥᱩ ᱢᱟᱹᱥᱤ ᱜᱮ ᱢᱮᱱᱫᱟ, ᱱᱚᱣᱟ ᱫᱚ ᱡᱟᱦᱟᱸᱭ ᱯᱟᱥᱴᱚᱨ ᱥᱮ ᱮᱵᱷᱮᱱᱡᱮᱞᱤᱥᱴ ᱥᱮ ᱦᱟᱯᱲᱟᱢ ᱥᱮ ᱡᱟᱦᱟᱸᱭ ᱥᱚᱥᱛᱚᱨ ᱚᱞᱚᱜ ᱫᱚ ᱥᱮ ᱥᱚᱥᱛᱚᱨ ᱵᱟᱲᱟᱭ ᱫᱚ ᱵᱟᱭ ᱨᱚᱲ ᱮᱫᱟ᱾ ᱯᱨᱚᱵᱷᱩ ᱡᱤᱥᱩ ᱢᱟᱥᱤ, ᱚᱠᱚᱭ ᱫᱷᱟᱹᱨᱛᱤ ᱥᱤᱨᱡᱟᱹᱣ ᱟᱠᱟᱫ, ᱚᱠᱚᱭ ᱟᱢᱮ ᱵᱟᱲᱟᱭ ᱟᱠᱟᱫ ᱢᱮ, ᱚᱠᱚᱭ ᱟᱢ ᱠᱷᱟᱹᱛᱤᱨ ᱛᱮ ᱡᱤᱣᱤ ᱟᱞᱟᱭ ᱞᱮᱫ, ᱚᱠᱚᱭ ᱩᱱᱤᱭᱟᱜ ᱯᱟᱣᱟᱨ ᱛᱟᱦᱮᱸ ᱞᱮᱱ ᱛᱟᱭᱟ ᱡᱮ ᱩᱱᱤ ᱟᱭᱟᱜ ᱡᱤᱣᱤ ᱟᱞᱟᱭ ᱠᱮᱫ ᱟᱨ ᱚᱠᱚᱭ ᱟᱭᱟᱜ ᱡᱤᱣᱤ ᱦᱟᱛᱟᱣ ᱨᱩᱣᱟᱹᱲ ᱠᱮᱫ, ᱚᱠᱚᱭ ᱡᱤᱣᱮᱫ ᱵᱮᱨᱮᱫ ᱮᱱ, ᱩᱱᱤ ᱢᱮᱱ ᱮᱫᱟ ᱛᱤᱦᱤᱧ ᱡᱮ ᱟᱢ ᱡᱩᱫᱤ ᱢᱚᱱ ᱵᱟᱢ ᱟᱹᱪᱩᱨ ᱞᱮᱠᱷᱟᱡ, ᱟᱢ ᱡᱩᱫᱤ ᱫᱟᱜ ᱠᱷᱚᱡ ᱡᱟᱱᱟᱢ ᱵᱟᱢ ᱦᱟᱛᱟᱣ ᱞᱮᱠᱷᱟᱡ, ᱟᱢ ᱡᱩᱫᱤ ᱢᱚᱱ ᱚᱱᱛᱚᱨ ᱡᱩᱫᱤ ᱵᱟᱢ ᱥᱟᱯᱷᱟ ᱞᱮᱠᱷᱟᱡ, ᱢᱚᱱ ᱚᱱᱛᱚᱨ ᱵᱟᱢ ᱱᱟᱣᱟ ᱟᱹᱨᱩ ᱞᱮᱠᱷᱟᱡ, ᱟᱢ ᱞᱟᱹᱜᱤᱫ ᱥᱮᱨᱢᱟ ᱨᱟᱡᱽ ᱫᱚ ᱵᱟᱹᱱᱩᱜᱼᱟ᱾ ᱫᱩᱞᱟᱹᱲ ᱨᱮ ᱵᱚᱭᱦᱟ ᱢᱤᱥᱨᱟ ᱠᱚ, ᱛᱮᱦᱮᱧ ᱤᱥᱚᱨᱟᱜ ᱠᱟᱛᱷᱟ ᱛᱤᱱᱟᱹᱜ ᱯᱮ ᱟᱸᱡᱚᱢᱮᱫ ᱠᱟᱱᱟ ᱚᱱᱞᱟᱭᱤᱱ ᱥᱳᱥᱟᱞ ᱢᱤᱰᱤᱭᱟ ᱨᱮ, ᱟᱥᱚᱜ ᱠᱟᱹᱱᱟᱹᱧ ᱡᱮ ᱤᱥᱚᱨᱟᱜ ᱠᱟᱛᱷᱟ ᱛᱮᱦᱮᱧ ᱟᱹᱰᱤ ᱛᱮ ᱟᱹᱰᱤ ᱡᱟᱹᱨᱩᱲᱟ᱾ ᱛᱮᱦᱮᱧ ᱟᱢ ᱫᱷᱟᱹᱨᱛᱤ ᱠᱚ ᱵᱟᱢ ᱥᱟᱦᱟᱲ ᱞᱮᱱᱠᱷᱟᱱ, ᱫᱷᱟᱹᱨᱛᱤ ᱨᱮᱭᱟᱜ ᱠᱟᱹᱭ ᱠᱚ ᱵᱟᱢ ᱥᱟᱦᱟᱲ ᱞᱮᱱᱠᱷᱟᱱ, ᱟᱢ ᱞᱟᱹᱜᱤᱫ ᱥᱮᱨᱢᱟ ᱨᱟᱡᱽ ᱵᱟᱹᱱᱩᱜᱼᱟ᱾ ᱢᱟᱛᱷᱟᱭ ᱯᱩᱛᱷᱤ 4 ᱨᱮᱭᱟᱜ 17 ᱨᱮ ᱢᱮᱱᱫᱟ ᱡᱮ ᱟᱢ ᱡᱤᱥᱩ ᱢᱟᱹᱥᱤ ᱫᱚ ᱱᱚᱣᱟ ᱜᱮ ᱯᱨᱚᱪᱟᱨ ᱫᱟ, ᱡᱮᱢᱚᱱ ᱢᱚᱱ ᱠᱚ ᱟᱹᱪᱩᱨ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱱᱚᱰᱮ ᱢᱮᱱᱫᱟ, ᱩᱱ ᱠᱷᱚᱱ ᱡᱤᱥᱩ ᱫᱚ ᱯᱚᱯᱨᱪᱟᱨ ᱟᱨ ᱢᱮᱢᱮᱱᱮ ᱮᱦᱚᱵ ᱠᱮᱫᱟ, ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱫᱩᱞᱟᱹᱲ ᱨᱮ ᱵᱚᱭᱦᱟ ᱢᱤᱥᱨᱟ ᱠᱚ, ᱥᱮᱨᱢᱟ ᱨᱟᱡᱽ ᱫᱚ ᱥᱩᱨ ᱟᱠᱟᱱᱟ᱾ ᱱᱚᱣᱟ ᱜᱷᱚᱴᱱᱟ, ᱢᱟᱦᱟᱢᱟᱨᱤ, ᱟᱨ ᱵᱚᱱ ᱧᱮᱞ ᱫᱟ ᱟᱭᱢᱟ ᱡᱟᱭᱜᱟ ᱨᱮ ᱜᱷᱚᱴᱱᱟ, ᱦᱚᱲ ᱠᱚ ᱱᱚᱥᱴᱚᱜ ᱠᱟᱱᱟ, ᱟᱨ ᱟᱭᱢᱟ ᱟᱭᱢᱟ ᱡᱟᱭᱜᱟ ᱨᱮᱵᱚᱱ ᱧᱮᱞ ᱫᱟ ᱡᱮ ᱡᱚᱢ ᱨᱮᱭᱟᱜ ᱟᱠᱟᱞ ᱠᱚ ᱦᱩᱭᱩᱜ ᱠᱟᱱᱟ᱾ ᱥᱚᱥᱛᱚᱨ ᱯᱩᱛᱷᱤ ᱨᱮ ᱢᱟᱛᱷᱟᱭ ᱦᱟᱹᱴᱤᱧ ᱨᱮᱭᱟᱜ 24 ᱯᱩᱛᱷᱤ ᱨᱮ ᱞᱮᱠᱟᱭ ᱢᱮᱱᱫᱟ ᱡᱮ ᱡᱤᱥᱩ ᱢᱟᱹᱥᱤ ᱦᱤᱡᱩᱜ ᱞᱟᱦᱟᱨᱮ ᱟᱭᱢᱟ ᱪᱤᱱᱦᱟᱹ ᱦᱩᱭᱩᱜᱼᱟ, ᱟᱭᱢᱟ ᱪᱤᱱᱦᱟᱹ ᱦᱩᱭᱩᱜ ᱠᱟᱱᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱢᱮᱱᱫᱟ ᱡᱮ ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱡᱤᱥᱩ ᱢᱟᱹᱥᱤ ᱟᱵᱚ ᱢᱟᱱᱣᱟ ᱠᱚ ᱫᱷᱟᱹᱨᱛᱤ ᱨᱮᱵᱚᱱ ᱱᱚᱥᱴᱚᱜᱼᱟ, ᱥᱮᱨᱢᱟ ᱨᱟᱡᱽ ᱵᱟᱵᱚᱱ ᱧᱟᱢ, ᱚᱱᱟ ᱫᱚ ᱵᱟᱭ ᱠᱷᱚᱡᱚᱜ ᱠᱟᱱᱟ᱾ ᱡᱤᱥᱩ ᱢᱟᱹᱥᱤ ᱫᱚ ᱠᱷᱚᱡᱚᱜ ᱠᱟᱱᱟ ᱡᱮ ᱥᱟᱱᱟᱢ ᱢᱟᱱᱣᱟ ᱟᱠᱚ ᱢᱚᱱ ᱠᱚ ᱟᱹᱪᱩᱨ, ᱟᱠᱚ ᱡᱤᱵᱚᱱ ᱵᱟᱧᱪᱟᱣ ᱠᱚ ᱧᱟᱢ, ᱚᱱᱟ ᱯᱨᱚᱵᱷᱩ ᱡᱤᱥᱩ ᱢᱟᱹᱥᱤ ᱠᱷᱚᱡᱚᱜ ᱠᱟᱱᱟ ᱛᱮᱦᱮᱧ᱾ ᱡᱚᱦᱚᱱ ᱥᱚᱫᱚᱨ ᱯᱩᱛᱷᱤ 2 ᱨᱮ 16 ᱠᱷᱚᱱ 21 ᱨᱮ ᱢᱮᱱᱫᱟ ᱡᱮ ᱟᱵᱚ ᱡᱩᱫᱤ ᱢᱚᱱ ᱵᱟᱵᱚᱱ ᱟᱹᱪᱩᱨ ᱞᱮᱠᱷᱟᱡ, ᱡᱤᱥᱩ ᱢᱟᱹᱥᱤ ᱠᱷᱩᱫ ᱟᱡ ᱛᱮᱜᱮ ᱦᱤᱡᱩᱜᱼᱟ ᱟᱨ ᱥᱚᱥᱛᱚᱨ ᱨᱮᱭᱟᱜ ᱠᱟᱛᱷᱟ ᱥᱮᱫ ᱛᱮ ᱟᱵᱚ ᱥᱚᱸᱜᱮ ᱞᱟᱹᱲᱦᱟᱹᱭᱟ᱾ ᱢᱚᱛᱞᱚᱵ ᱫᱚ ᱥᱚᱥᱛᱚᱨ ᱨᱮ ᱪᱮᱫ ᱚᱞ ᱠᱟᱱ ᱡᱮ ᱡᱤᱥᱩ ᱢᱟᱹᱥᱤ ᱦᱤᱡᱩᱜ ᱞᱟᱦᱟᱨᱮ ᱪᱮᱫ ᱠᱚ ᱯᱩᱨᱟᱹ ᱜᱷᱚᱴᱱᱟ ᱠᱚ ᱦᱩᱭᱩᱜ, ᱚᱱᱟ ᱠᱚ ᱦᱩᱭᱩᱜᱼᱟ ᱡᱩᱫᱤ ᱢᱚᱱ ᱵᱟᱵᱚᱱ ᱟᱹᱪᱩᱨ ᱞᱮᱠᱷᱟᱡ᱾ ᱱᱚᱰᱮ 16 ᱦᱟᱹᱴᱤᱧ ᱨᱮ ᱱᱤᱝᱠᱟ ᱞᱮᱠᱟᱭ ᱢᱮᱱᱫᱟ, ᱟᱫᱚ ᱢᱚᱱ ᱟᱹᱪᱩᱨ ᱛᱟᱢ, ᱵᱟᱝᱠᱷᱟᱱ ᱦᱟᱹᱠᱩ ᱯᱟᱹᱠᱩ ᱟᱢ ᱴᱷᱮᱱᱤᱧ ᱦᱤᱡᱩᱜ ᱠᱟᱱᱟ ᱟᱨ ᱤᱧᱟᱹᱜ ᱢᱚᱪᱟ ᱨᱮᱭᱟᱜ ᱛᱟᱨᱣᱟᱲᱤ ᱛᱮ ᱩᱱᱠᱩ ᱛᱩᱞᱩᱡ ᱤᱧ ᱞᱟᱹᱲᱦᱟᱹᱭᱟ᱾ ᱤᱥᱥᱚᱨᱟᱜ ᱠᱟᱛᱷᱟ ᱥᱚᱸᱜᱮ ᱟᱵᱚᱭ ᱞᱟᱹᱲᱦᱟᱹᱭᱟ᱾ ᱢᱚᱛᱞᱚᱵ, ᱤᱥᱥᱚᱨᱟᱜ ᱠᱟᱛᱷᱟ ᱪᱮᱫ ᱢᱮᱱᱮᱫ ᱠᱟᱱ, ᱡᱩᱫᱤ ᱢᱚᱱ ᱵᱟᱵᱚᱱ ᱟᱹᱪᱩᱨ ᱞᱮᱠᱷᱟᱱ, ᱟᱵᱚ ᱵᱚᱱ ᱱᱚᱥᱴᱚ ᱦᱚᱪᱚᱜᱼᱟ, ᱟᱵᱚ ᱫᱩᱠ ᱢᱩᱥᱠᱤᱞ ᱨᱮᱵᱚᱱ ᱯᱟᱲᱟᱣᱟ᱾ 21 ᱦᱟᱹᱴᱤᱧ ᱨᱮ ᱢᱮᱱᱫᱟ, ᱟᱨ ᱢᱚᱱᱮᱭᱮ ᱟᱹᱪᱩᱨ ᱛᱟᱭᱟ ᱢᱮᱱᱛᱮ ᱚᱠᱛᱮᱧ ᱮᱢᱟ ᱫᱮᱭᱟ, ᱟᱨ ᱟᱭᱟᱜ ᱞᱟᱹᱴ ᱜᱷᱟᱹᱴᱤ ᱠᱷᱚᱱ ᱢᱚᱱᱮ ᱟᱹᱪᱩᱨ ᱛᱟᱭ ᱫᱚ ᱵᱟᱝ ᱥᱟᱱᱟᱭᱮᱫᱮᱭᱟ᱾ ᱧᱮᱞ ᱢᱮ, ᱩᱱᱤ ᱫᱚ ᱯᱟᱨᱠᱚᱢ ᱨᱮ ᱡᱟᱲᱟᱣᱮᱭᱟ᱾ ᱯᱟᱨᱠᱚᱢ ᱨᱮ ᱡᱟᱲᱟᱣ ᱢᱚᱛᱞᱚᱵ, ᱡᱟᱦᱟᱸᱭ ᱛᱤᱨᱮ ᱡᱟᱲᱟᱜ, ᱩᱱᱤ ᱫᱚ ᱪᱮᱫ ᱜᱮ ᱵᱟᱭ ᱪᱤᱠᱟ ᱫᱟᱲᱮᱭᱟᱜᱼᱟ᱾ ᱚᱱᱠᱟᱱᱟᱜ ᱜᱷᱚᱴᱱᱟ ᱟᱵᱚ ᱛᱟᱞᱟᱨᱮ ᱡᱤᱥᱩ ᱢᱟᱹᱥᱤ ᱦᱮᱡ ᱯᱟᱲᱟᱣ ᱦᱚᱪᱚᱭᱟ, ᱡᱮ ᱚᱠᱟᱴᱟᱜ ᱵᱟᱵᱚᱱ ᱪᱤᱠᱟ ᱫᱟᱲᱮᱭᱟᱜ᱾ ᱟᱨ ᱛᱤᱨᱮ ᱟᱵᱚ ᱢᱚᱱ ᱵᱟᱵᱚᱱ ᱟᱹᱪᱩᱨ ᱞᱮᱠᱷᱟᱱ, ᱱᱤᱝᱠᱟᱱᱟᱜ ᱜᱷᱚᱴᱱᱟ ᱠᱚ ᱦᱤᱡᱩᱜᱼᱟ ᱟᱵᱚ ᱴᱷᱮᱱ᱾ ᱛᱮᱦᱮᱧ ᱯᱨᱚᱵᱷᱩ ᱡᱤᱥᱩ ᱢᱟᱹᱥᱤ ᱟᱢ ᱟᱨ ᱤᱧᱮ ᱱᱮᱣᱛᱟᱭᱮᱫ ᱵᱚᱱᱟ, ᱟᱢ ᱟᱨ ᱤᱧᱮ ᱱᱮᱦᱚᱨ ᱵᱚᱱ ᱠᱟᱱᱟ, ᱱᱮᱦᱚᱨ ᱵᱚᱱ ᱠᱟᱱᱟ ᱡᱮᱢᱚᱱ ᱟᱵᱚ ᱠᱟᱹᱭ ᱠᱷᱚᱱ ᱵᱚᱱ ᱩᱰᱩᱠᱚᱜ, ᱡᱮᱢᱚᱱ ᱟᱵᱚ ᱢᱚᱱ ᱵᱚᱱ ᱟᱹᱪᱩᱨ, ᱟᱭᱟᱜ ᱞᱟᱵᱷ ᱞᱟᱹᱜᱤᱫ ᱫᱚ ᱵᱟᱝ, ᱟᱵᱚᱣᱟᱜ ᱞᱟᱵᱷ ᱞᱟᱹᱜᱤᱫ, ᱡᱮᱢᱚᱱ ᱟᱵᱚ ᱥᱮᱨᱢᱟ ᱨᱟᱡᱽ ᱵᱚᱱ ᱧᱟᱢ, ᱡᱮᱢᱚᱱ ᱟᱵᱚ ᱵᱟᱧᱪᱟᱣ ᱵᱚᱱ ᱧᱟᱢ ᱡᱤᱥᱩ ᱢᱟᱹᱥᱤ ᱨᱮ, ᱮᱠᱮᱱ ᱤᱱᱟᱹᱜᱮ᱾ ᱮᱱᱛᱮ ᱡᱤᱥᱩ ᱢᱟᱹᱥᱤ ᱫᱟᱭᱟᱭ ᱫᱩᱞᱟᱹᱲ ᱠᱟᱜ ᱵᱚᱱᱟ᱾ ᱥᱚᱥᱛᱚᱨ ᱨᱮ ᱢᱮᱱᱫᱟ ᱡᱮ ᱡᱤᱥᱩ ᱢᱟᱹᱥᱤ ᱫᱚ ᱢᱤᱫ ᱦᱚᱲ ᱱᱚᱥᱴᱚ ᱵᱟᱝ ᱥᱟᱱᱟᱭᱮᱫᱮ ᱠᱟᱱᱟ, ᱢᱮᱱᱠᱷᱟᱱ ᱟᱵᱚ ᱢᱟᱱᱣᱟ ᱟᱵᱚ ᱱᱤᱡᱮᱨ ᱛᱮ ᱟᱵᱚᱣᱟᱜ ᱦᱚᱲᱢᱚ, ᱟᱵᱚ ᱡᱤᱭᱚᱱ ᱵᱚᱱ ᱱᱚᱥᱴᱚᱭᱮᱫᱟ ᱟᱨ ᱥᱮᱨᱢᱟ ᱨᱟᱡᱽ ᱵᱟᱝ ᱵᱚᱞᱚᱜ ᱥᱟᱱᱟᱭᱮᱫ ᱵᱚᱱᱟ᱾ ᱛᱮᱦᱮᱧ ᱡᱤᱥᱩ ᱢᱟᱹᱥᱤ ᱱᱚᱣᱟ ᱜᱮ ᱤᱧᱮ ᱢᱤᱛᱟᱹᱧ ᱠᱟᱱᱟ ᱡᱮ, ᱫᱩᱞᱟᱹᱲᱮ ᱵᱚᱭᱦᱟ, ᱫᱩᱞᱟᱹᱲᱮ ᱵᱟᱹᱵᱩ, ᱟᱢᱟᱜ ᱢᱚᱱ ᱟᱹᱪᱩᱨ ᱛᱟᱢ᱾ ᱛᱮᱦᱮᱧ ᱪᱮᱫ ᱟᱢ ᱟᱹᱪᱩᱨ ᱥᱟᱱᱟᱭᱮᱫ ᱢᱮᱭᱟ? ᱡᱤᱥᱩ ᱢᱟᱹᱥᱤ ᱛᱮᱦᱮᱧ ᱟᱢᱮ ᱢᱮᱛᱟᱢ ᱠᱟᱱᱟ ᱤᱧ ᱥᱮᱫ ᱠᱷᱚᱡ ᱡᱮ ᱟᱢ ᱛᱮᱦᱮᱧ ᱢᱚᱱᱮᱢ ᱟᱹᱪᱩᱨᱟ᱾ ᱫᱮᱞᱟ ᱵᱚᱭᱦᱟ, ᱢᱚᱱ ᱵᱚᱱ ᱟᱹᱪᱩᱨ ᱟᱨ ᱡᱤᱥᱩ ᱢᱟᱹᱥᱤ ᱵᱚᱱ ᱮᱢᱟᱭ, ᱟᱨ ᱡᱮᱢᱚᱱ ᱢᱚᱱ ᱵᱚᱱ ᱯᱷᱮᱨᱟᱣ, ᱟᱨ ᱡᱮᱢᱚᱱ ᱡᱤᱥᱩ ᱢᱟᱹᱥᱤ ᱨᱮ ᱵᱟᱧᱪᱟᱣ ᱵᱚᱱ ᱧᱟᱢ᱾ ᱡᱤᱥᱩ ᱢᱟᱹᱥᱤ ᱩᱥᱟᱹᱨᱟ ᱜᱮ ᱦᱤᱡᱩᱜ ᱠᱟᱱᱟ᱾ ᱥᱮᱨᱢᱟ ᱨᱟᱡᱽ ᱠᱷᱚᱡ ᱩᱱᱤ ᱡᱤᱥᱩ ᱢᱟᱹᱥᱤ ᱫᱷᱟᱹᱨᱛᱤ ᱨᱮ ᱦᱤᱡᱩᱜ ᱠᱟᱱᱟ ᱟᱵᱚ ᱥᱮᱨᱢᱟ ᱨᱟᱡᱽ ᱛᱮ ᱤᱫᱤ ᱵᱚᱱ ᱞᱟᱹᱜᱤᱫ᱾ ᱛᱮᱦᱮᱧ ᱢᱚᱱᱮᱢ ᱟᱹᱪᱩᱨᱟ ᱥᱮ ᱵᱟᱝ? ᱜᱟᱯᱟ ᱞᱟᱹᱜᱤᱫ ᱫᱚ ᱟᱞᱚᱢ ᱧᱮᱞ ᱦᱚᱨᱟ, ᱱᱤᱛ ᱜᱮ ᱢᱚᱱ ᱟᱹᱪᱩᱨ ᱢᱮ, ᱮᱱᱛᱮ ᱵᱟᱢ ᱵᱟᱲᱟᱭᱟ ᱜᱟᱯᱟ ᱪᱮᱫ ᱦᱩᱭᱩᱜᱼᱟ᱾ ᱮᱱᱛᱮ ᱟᱢᱟᱜ ᱡᱤᱭᱚᱱ ᱫᱚ ᱵᱟᱢ ᱵᱟᱲᱟᱭᱟ ᱪᱮᱫ ᱦᱩᱭᱩᱜᱼᱟ ᱜᱟᱯᱟ᱾ ᱱᱤᱛ ᱡᱤᱣᱮᱫ ᱢᱮᱱᱟᱢ ᱨᱮ ᱱᱤᱛ ᱢᱚᱱ ᱟᱹᱪᱩᱨ ᱢᱮ, ᱱᱤᱛ ᱟᱢᱟᱜ ᱢᱚᱱ ᱡᱤᱥᱩ ᱢᱟᱹᱥᱤ ᱮᱢᱟᱭ ᱢᱮ, ᱡᱮᱢᱚᱱ ᱟᱢ ᱵᱟᱧᱪᱟᱣ ᱮᱢ ᱧᱟᱢ᱾ ᱟᱢᱟᱜ ᱡᱚᱢ ᱧᱩ ᱠᱷᱚᱡ, ᱵᱟᱹᱲᱤᱡ ᱡᱚᱢ ᱧᱩ, ᱵᱟᱹᱲᱤᱡ ᱪᱟᱞ ᱪᱚᱞᱚᱱ, ᱨᱚᱲ ᱞᱟᱸᱫᱟ ᱠᱷᱚᱡ, ᱵᱟᱹᱲᱤᱡ ᱠᱟᱹᱢᱤ, ᱵᱟᱹᱲᱤᱡ ᱦᱮᱣᱟ, ᱚᱱᱟ ᱠᱷᱚᱡ, ᱞᱟᱹᱲᱦᱟᱹᱭ ᱡᱷᱚᱜᱽᱲᱟ, ᱵᱟᱹᱲᱤᱡ ᱫᱷᱟᱹᱨᱛᱤ ᱨᱮᱭᱟᱜ ᱠᱟᱹᱢᱤ ᱠᱷᱚᱡ ᱟᱢ ᱢᱚᱱ ᱟᱹᱪᱩᱨ ᱢᱮ ᱟᱨ ᱡᱤᱥᱩ ᱢᱟᱹᱥᱤ ᱮᱢᱟᱭ ᱢᱮ᱾ ᱡᱤᱥᱩ ᱢᱟᱹᱥᱤ ᱟᱢᱮ ᱟᱛᱟᱝ ᱢᱮᱭᱟ ᱟᱨ ᱥᱮᱨᱢᱟ ᱨᱮ ᱪᱮᱫ ᱤᱫᱤ ᱢᱮᱭᱟ᱾ ᱛᱚ ᱤᱥᱚᱨ ᱟᱵᱚ ᱥᱟᱱᱟᱢ ᱠᱚ ᱜᱚᱲᱚᱭ ᱵᱷᱚᱨ ᱵᱚᱱ ᱢᱟ᱾ ᱟᱢᱮᱱ᱾